आप पकड़ लीजिए। हाँ, हाँ, पकड़ लीजिए। पकड़ लीजिए, बस आपको दे रहा है। हाँ, हाँ, बस लगा दीजिए। ᱢᱤᱱᱚᱛᱤ ᱦᱟᱸᱥᱫᱟ ᱤᱭᱩᱴᱤᱭᱩᱵᱟᱨ ᱱᱚᱣᱟ ᱢᱤᱫᱴᱟᱝ ᱯᱞᱟᱠᱥ ᱮᱢ ᱠᱟᱛᱮ ᱥᱟᱨᱦᱟᱣ ᱮᱫᱟ ᱢᱟᱱᱚᱛᱟᱱ ᱥᱤᱢᱚᱞ ᱴᱩᱰᱩ᱾ ᱡᱚᱦᱟᱨ ᱜᱮ᱾ ᱛᱤᱦᱤᱧ ᱱᱚᱰᱮ ᱥᱮᱴᱮᱨ ᱟᱠᱟᱱ ᱠᱳᱞᱠᱟᱛᱟ ᱫᱤᱞᱞᱤ ᱠᱷᱚᱱ ᱥᱤᱢᱚᱱ ᱴᱩᱰᱩ, ᱱᱩᱭ ᱢᱤᱫᱴᱮᱱ ᱥᱤᱝᱜᱟᱨ ᱠᱟᱱ ᱛᱟᱵᱚᱱᱟᱭ᱾ ᱱᱩᱭ ᱫᱚ ᱟᱹᱰᱤ, ᱱᱚᱜᱼᱚᱭ ᱟᱵᱚ ᱥᱟᱱᱛᱟᱲ ᱦᱚᱯᱚᱱ ᱟᱹᱰᱤ ᱠᱟᱱᱟᱭ ᱱᱩᱭ ᱫᱚ᱾ ᱱᱚᱝᱠᱟᱱ ᱢᱟᱨᱮ ᱥᱤᱝᱜᱟᱨ ᱫᱚ ᱵᱟᱹᱧ ᱩᱯᱨᱩᱢ ᱵᱩᱡᱷᱟᱹᱣ ᱠᱟᱫ ᱛᱟᱦᱮᱸ ᱠᱟᱱᱟ᱾ ᱟᱫᱚ ᱞᱟᱦᱟᱛᱤᱧ ᱵᱟᱲᱟᱭ ᱠᱟᱱ ᱛᱟᱦᱮᱱ ᱜᱮᱭᱟ ᱡᱮ ᱱᱩᱭ ᱫᱚ ᱢᱟᱨᱮ ᱥᱤᱝᱜᱟᱨ ᱠᱟᱱᱟᱭ᱾ ᱟᱫᱚ ᱛᱤᱦᱤᱧ ᱫᱚ ᱟᱹᱞᱤᱧ ᱞᱤᱧ ᱧᱟᱯᱟᱢ ᱠᱟᱱᱟ, ᱱᱩᱭ ᱫᱤᱞᱞᱤ ᱠᱷᱚᱱ ᱛᱤᱦᱤᱧ ᱮ ᱥᱮᱴᱮᱨ ᱠᱟᱱᱟ᱾ ᱟᱨ ᱱᱩᱭ ᱫᱚ ᱵᱟᱱᱟᱨᱮ ᱥᱮᱨᱮᱧ ᱫᱟᱲᱮᱭᱟᱜᱼᱟ, ᱡᱮ ᱠᱩᱲᱤ ᱦᱚᱲᱟᱜ ᱨᱟᱹᱲ ᱛᱮᱦᱚᱸᱭ ᱥᱮᱨᱮᱧ ᱫᱟᱲᱮᱭᱟᱜᱼᱟ ᱟᱨ ᱠᱚᱲᱟ ᱦᱚᱲᱟᱜ ᱨᱟᱹᱲ ᱛᱮᱦᱚᱸᱭ ᱥᱮᱨᱮᱧ ᱫᱟᱲᱮᱭᱟᱜᱼᱟ᱾ ᱥᱤᱢᱚᱱ ᱴᱩᱰᱩ ᱫᱚ ᱟᱹᱰᱤ ᱨᱟᱹᱥᱠᱟᱹᱣᱟᱱ ᱦᱚᱲ ᱠᱟᱱᱟᱭ᱾ ᱦᱟᱡᱟᱨ ᱦᱟᱡᱟᱨ ᱞᱚᱠᱠᱷᱚ ᱞᱚᱠᱠᱷᱚ ᱦᱚᱲ ᱦᱚᱸ ᱥᱮᱨᱮᱧ ᱛᱮ ᱱᱚᱝᱠᱟ ᱵᱚᱞᱮ ᱵᱩᱡᱷᱟᱹᱣ ᱦᱚᱪᱚ ᱫᱟᱲᱮᱭᱟᱠᱚᱣᱟ᱾ ᱟᱨ ᱱᱚᱝᱠᱟ ᱵᱚᱞᱮ ᱱᱩᱭᱟᱜ ᱡᱮ ᱠᱟᱛᱷᱟ ᱵᱟᱛᱨᱟ ᱟᱨ ᱥᱮᱨᱮᱧ ᱨᱮᱭᱟᱜ ᱨᱟᱦᱟ ᱨᱟᱹᱲ ᱟᱹᱰᱤ ᱱᱟᱯᱟᱭ ᱛᱟᱭ, ᱟᱨ ᱡᱚᱛᱚ ᱦᱚᱲ ᱠᱚ ᱠᱩᱥᱤᱭᱟᱜᱼᱟ᱾ ᱟᱨ ᱱᱤᱛᱚᱜ ᱤᱭᱩᱴᱩᱵᱽ ᱠᱚᱨᱮ ᱱᱩᱭᱟᱜ ᱪᱟᱞᱟᱜ ᱠᱟᱱ ᱛᱟᱦᱮᱸ ᱠᱟᱱᱟ᱾ ᱟᱨ ᱱᱚᱣᱟ ᱤᱭᱩᱴᱩᱵᱽ ᱪᱮᱱᱮᱞ ᱵᱟᱝ ᱛᱟᱦᱮᱸ ᱠᱟᱱ ᱥᱚᱢᱚᱭ ᱨᱮ ᱤᱧ ᱨᱮᱱ ᱥᱤᱝᱜᱟᱨ ᱠᱟᱱᱟᱭ, 20 ᱵᱚᱪᱷᱚᱨ 25 ᱵᱚᱪᱷᱚᱨ ᱞᱟᱦᱟ ᱨᱮᱱ ᱥᱤᱝᱜᱟᱨ ᱠᱟᱱᱟᱭ, ᱯᱷᱟᱥᱴ ᱥᱤᱝᱜᱟᱨ ᱠᱟᱱᱟᱭ᱾ ᱱᱩᱭ ᱫᱚ ᱮᱠᱫᱚᱢ ᱜᱚᱴᱟ ᱩᱲᱤᱥᱥᱟ, ᱵᱤᱦᱟᱨ, ᱵᱟᱝᱞᱟ, ᱡᱷᱟᱲᱠᱷᱚᱸᱰ ᱟᱨ ᱜᱚᱴᱟ ᱫᱤᱥᱚᱢ ᱟᱥᱟᱢ ᱱᱚᱝᱠᱟ ᱢᱤᱫ ᱥᱚᱢᱚᱭ ᱫᱚᱭ ᱫᱩᱞ ᱫᱩᱞᱟᱹᱣ ᱞᱮᱫ ᱛᱟᱦᱮᱱᱟ᱾ ᱟᱨ ᱱᱤᱛ ᱦᱚᱸ ᱫᱩᱞ ᱫᱩᱞᱟᱹᱣᱟ᱾ ᱟᱨ ᱚᱱᱟ ᱠᱷᱟᱹᱛᱤᱨ ᱠᱟᱱᱟ ᱛᱮ ᱟᱹᱰᱤ ᱨᱟᱹᱥᱠᱟᱹ ᱥᱟᱞᱟᱜ ᱞᱤᱧ ᱧᱟᱯᱟᱢ ᱠᱟᱱᱟ᱾ ᱟᱫᱚᱧ ᱟᱛᱟᱝ ᱫᱟᱨᱟᱢ ᱠᱮᱫᱮᱭᱟ ᱠᱳᱞᱠᱟᱛᱟ ᱨᱮ᱾ ᱦᱮᱸ, ᱟᱛᱟᱝ ᱫᱟᱨᱟᱢ ᱠᱟᱛᱮ ᱟᱹᱞᱤᱧ ᱞᱤᱧ ᱨᱚᱯᱚᱲ ᱠᱟᱱᱟ᱾ ᱟᱫᱚ ᱟᱵᱮᱱ ᱜᱮ ᱪᱮᱫ ᱞᱮᱠᱟ ᱵᱮᱱ ᱛᱟᱦᱮᱱ ᱠᱟᱱ ᱛᱟᱦᱮᱱᱟ? ᱦᱮᱸ, ᱱᱟᱯᱟᱭ ᱜᱮ᱾ ᱦᱮᱸ, ᱟᱫᱚ ᱱᱟᱯᱟᱭ ᱜᱮᱵᱮᱱ ᱛᱟᱦᱮᱱ ᱠᱟᱱᱟ ᱵᱟᱝ? ᱦᱮᱸ᱾ ᱟᱪᱪᱷᱟ, ᱱᱟᱯᱟᱭ ᱜᱮᱵᱮᱱ ᱛᱟᱦᱮᱸ ᱞᱮᱱᱟ᱾ ᱟᱫᱚ ᱱᱚᱜᱼᱚᱭ ᱞᱟᱝ ᱧᱟᱯᱟᱢ ᱠᱟᱱᱟ, ᱟᱫᱚ ᱟᱞᱮ ᱫᱤᱥᱚᱢ ᱥᱮᱫ ᱤᱧ ᱤᱫᱤ ᱢᱮᱭᱟ ᱦᱟᱸᱜ᱾ ᱮᱠᱫᱚᱢ, ᱱᱤᱦᱟᱹᱛᱤ, ᱱᱤᱦᱟᱹᱛᱤ᱾ ᱦᱮᱸ, ᱟᱞᱮ ᱫᱤᱥᱚᱢ ᱥᱮᱫ ᱚᱱᱛᱮ ᱥᱮᱨᱮᱧ ᱩᱨᱤᱡ ᱯᱩᱨᱟᱹ ᱯᱨᱳᱜᱨᱟᱢ ᱢᱮᱱᱟᱜᱼᱟ᱾ ᱟᱫᱚ ᱟᱢ ᱢᱟᱠᱚ ᱵᱟᱲᱟᱭ ᱢᱟᱠᱚ ᱵᱟᱲᱟᱭ ᱜᱮ ᱧᱩᱛᱩᱢ᱾ ᱡᱚᱛᱚ ᱠᱚ ᱵᱟᱲᱟᱭ ᱱᱚᱣᱟ ᱜᱮᱭᱟ᱾ ᱡᱚᱛᱚ ᱠᱚ ᱵᱟᱲᱟᱭ ᱜᱮᱭᱟ᱾ ᱟᱫᱚ ᱯᱷᱮᱥ ᱴᱩ ᱯᱷᱮᱥ ᱡᱚᱠᱷᱚᱱ ᱠᱚ ᱪᱟᱞᱟᱜ ᱟᱠᱚ, ᱧᱮᱞ ᱢᱮᱭᱟ ᱠᱚ, ᱦᱮᱸ, ᱟᱨᱦᱚᱸ ᱢᱚᱡᱽ ᱠᱩᱥᱤ ᱨᱟᱹᱥᱠᱟᱹ ᱠᱚ ᱟᱹᱭᱠᱟᱹᱣᱟ ᱡᱮ ᱥᱟᱱᱛᱟᱲ ᱵᱷᱤᱛᱨᱤ ᱨᱮ ᱱᱚᱝᱠᱟ ᱡᱮ ᱢᱤᱫᱴᱮᱡ ᱠᱩᱲᱤ ᱟᱲᱟᱝ ᱛᱮ ᱥᱮᱨᱮᱧ ᱫᱟᱲᱮᱭᱟᱜᱼᱟ ᱟᱨ ᱠᱚᱲᱟ ᱟᱲᱟᱝ ᱛᱮ ᱥᱮᱨᱮᱧ ᱫᱟᱲᱮᱭᱟᱜᱼᱟ᱾ ᱱᱚᱜᱼᱚᱭ ᱡᱮ ᱢᱤᱫᱴᱮᱡ ᱨᱟᱹᱥᱠᱟᱹ ᱟᱨ ᱨᱚᱢᱚᱡᱽ, ᱟᱨ ᱱᱚᱝᱠᱟ ᱪᱮᱛᱟᱱ ᱛᱮᱜᱮ ᱟᱵᱚ ᱤᱭᱩᱴᱩᱵᱽ ᱪᱮᱱᱮᱞ ᱨᱮᱦᱚᱸ ᱟᱨ ᱱᱚᱝᱠᱟ ᱡᱟᱛᱮ ᱠᱚ ᱵᱟᱰᱟᱭ ᱢᱟ ᱡᱮ ᱱᱚᱰᱮ ᱟᱞᱮ ᱦᱚᱲ ᱦᱚᱯᱚᱱ ᱦᱚᱸ ᱵᱟᱞᱮ ᱛᱟᱭᱚᱢ ᱟᱠᱟᱱᱟ᱾ ᱡᱮᱢᱚᱱ ᱟᱵᱚ ᱦᱚᱲ ᱦᱚᱯᱚᱱ ᱦᱚᱸ ᱡᱮᱢᱚᱱ ᱨᱟᱥᱴᱨᱚᱯᱚᱛᱤ ᱢᱮᱱᱟᱭ ᱛᱟᱵᱚᱱᱟ, ᱞᱟᱦᱟᱨᱮ ᱦᱮᱱᱟᱭ ᱛᱟᱵᱚᱱᱟ, ᱚᱱᱠᱟ ᱥᱤᱵᱤᱞ ᱥᱮᱭ ᱦᱤᱥᱟᱹᱵ ᱛᱮ ᱟᱢ ᱦᱚᱸ, ᱢᱟᱱᱮ ᱟᱢ ᱦᱚᱸ ᱞᱟᱦᱟ ᱥᱮᱫ ᱡᱟᱛᱮ ᱪᱟᱞᱟᱜ ᱛᱟᱵᱚᱱ ᱢᱮ᱾ ᱟᱨ ᱜᱚᱴᱟ ᱟᱥᱟᱢ, ᱵᱤᱦᱟᱨ, ᱟᱨ ᱩᱲᱤᱥᱥᱟ, ᱟᱨ ᱵᱮᱝᱜᱚᱞ, ᱟᱨ ᱵᱟᱝᱞᱟ ᱫᱤᱥᱚᱢ, ᱟᱨ ᱵᱷᱟᱨᱚᱛ ᱫᱤᱥᱚᱢ ᱵᱟᱨᱦᱮ ᱦᱚᱸ ᱟᱢ ᱱᱚᱝᱠᱟ ᱡᱟᱛᱮᱢ ᱫᱩᱞ ᱫᱩᱞᱟᱹᱣ ᱫᱟᱲᱮᱭᱟᱜ ᱛᱟᱵᱚᱱ, ᱟᱨ ᱥᱮᱨᱮᱧ ᱟᱲᱟᱝ ᱤᱭᱟᱹᱛᱮ, ᱜᱟᱞᱢᱟᱨᱟᱣ ᱛᱮ ᱢᱚᱡᱽ ᱡᱟᱛᱮ ᱠᱚ ᱵᱩᱡᱷᱟᱹᱣ ᱢᱟ, ᱟᱨ ᱞᱟᱦᱟ ᱥᱮᱫ ᱵᱚ ᱪᱟᱞᱟᱜ ᱢᱟ, ᱦᱚᱲ ᱵᱚ ᱡᱩᱢᱤᱫᱚᱜ ᱢᱟ᱾ ᱱᱤᱦᱟᱹᱛ᱾ ᱟᱨ ᱡᱩᱢᱤᱫ ᱠᱟᱛᱮ ᱟᱨ ᱪᱤᱠᱟᱹᱭᱟ ᱵᱚ? ᱟᱵᱚ ᱫᱚ ᱱᱚᱰᱮ ᱢᱤᱫ ᱥᱮᱫ ᱡᱩᱢᱤᱫ ᱠᱟᱛᱮ ᱵᱤᱵᱷᱤᱱᱱᱚ ᱡᱟᱭᱜᱟ ᱨᱮ ᱟᱵᱚ ᱡᱟᱛᱮ ᱦᱚᱲ ᱵᱚ ᱞᱟᱦᱟ ᱫᱟᱲᱮᱭᱟᱜ, ᱡᱮᱠᱳᱱᱳ ᱢᱟᱱᱮ ᱜᱟᱞᱢᱟᱨᱟᱣ ᱨᱮ, ᱡᱮᱠᱳᱱᱳ ᱠᱩᱥᱤ ᱨᱟᱹᱥᱠᱟᱹ ᱨᱮ, ᱦᱮᱸ᱾ ᱢᱮᱞᱟ ᱨᱮ, ᱪᱷᱟᱛᱟ ᱨᱮ, ᱟᱨ ᱡᱚᱛᱚ ᱡᱟᱭᱜᱟ ᱨᱮᱜᱮ, ᱟᱨ ᱡᱟᱛᱮ ᱠᱚ ᱩᱯᱨᱩᱢ ᱡᱮ ᱱᱩᱭ ᱫᱚ ᱱᱚᱝᱠᱟᱱ ᱟᱞᱮ ᱥᱤᱝᱜᱟᱨ ᱢᱮᱱᱟᱭ ᱛᱟᱞᱮᱭᱟ, ᱦᱮᱸ, ᱥᱤᱢᱚᱱ ᱴᱩᱰᱩ, ᱟᱨ ᱵᱷᱟᱞᱤ ᱦᱚᱲ ᱠᱟᱱᱟᱭ᱾ ᱟᱫᱚ ᱟᱹᱰᱤ ᱥᱟᱨᱦᱟᱣ ᱜᱮ ᱤᱧ ᱯᱟᱦᱴᱟ ᱥᱮᱫ ᱠᱷᱚᱱ ᱟᱭᱢᱟ ᱟᱭᱢᱟ᱾ ᱟᱫᱚ ᱫᱩᱞᱟᱹᱲ ᱡᱚᱦᱟᱨ ᱤᱧ ᱪᱟᱞᱟᱭ ᱠᱟᱱᱟ᱾ ᱟᱫᱚ ᱱᱚᱣᱟ ᱫᱩᱞᱟᱹᱲ ᱡᱚᱦᱟᱨ ᱪᱟᱞ ᱠᱟᱛᱮ ᱜᱮ᱾ ᱢᱤᱫ ᱠᱟᱛᱷᱟᱢ ᱞᱟᱹᱭᱟ, ᱪᱮᱫ ᱞᱮᱠᱟᱢ ᱵᱩᱡᱽ ᱠᱮᱫᱟ? ᱟᱹᱰᱤ ᱟᱹᱰᱤ ᱥᱟᱨᱦᱟᱣ ᱜᱚᱢᱠᱮ, ᱛᱮᱦᱮᱧ ᱟᱹᱵᱤᱱ ᱠᱳᱞᱠᱟᱛᱟ ᱦᱮᱡ ᱠᱟᱛᱮ ᱪᱮ ᱮᱭᱟᱨᱯᱳᱨᱴ ᱠᱷᱚᱱ ᱵᱤᱱ ᱥᱩᱛᱩᱜ ᱟᱹᱜᱩ ᱠᱮᱫ ᱞᱤᱧᱟ ᱟᱨ ᱱᱚᱰᱮ ᱵᱤᱱ ᱥᱟᱨᱦᱟᱣ ᱠᱮᱫ ᱞᱤᱧᱟ᱾ ᱟᱹᱞᱤᱧ ᱯᱟᱦᱴᱟ ᱠᱷᱚᱱ ᱟᱹᱵᱤᱱ ᱜᱮ ᱟᱹᱰᱤ ᱟᱹᱰᱤ ᱥᱟᱨᱦᱟᱣ ᱞᱤᱧ ᱪᱟᱞ ᱟᱹᱵᱤᱱ ᱠᱟᱱᱟ᱾ ᱦᱮᱸ, ᱡᱚᱦᱟᱨ ᱜᱮ, ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱟᱫᱚ ᱱᱚᱝᱠᱟ ᱨᱟᱹᱥᱠᱟᱹ ᱜᱮᱵᱚ ᱛᱟᱦᱮᱱᱟ᱾ ᱤᱧ ᱦᱚᱧ ᱪᱟᱞᱟᱜᱼᱟ ᱫᱤᱞᱞᱤ, ᱟᱢ ᱦᱚᱸ, ᱟᱢ ᱥᱟᱶᱛᱮ ᱧᱟᱯᱟᱢᱚᱜ᱾ ᱦᱮᱸ᱾ ᱟᱨ ᱵᱤᱵᱷᱤᱱᱱᱚ ᱨᱚᱠᱚᱢ ᱟᱵᱚ ᱦᱚᱲᱟᱜ ᱦᱚᱯᱚᱱ ᱠᱚᱣᱟᱜ ᱠᱟᱹᱢᱤ ᱪᱮᱫ ᱞᱮᱠᱟᱛᱮ ᱞᱟᱦᱟ ᱤᱫᱤ ᱦᱩᱭᱩᱜᱼᱟ, ᱚᱱᱠᱟ ᱠᱩᱨᱩᱢᱩᱴᱩᱭ ᱦᱩᱭᱩᱜᱼᱟ᱾ ᱥᱩᱫᱷᱩ ᱥᱮᱨᱮᱧ ᱛᱮᱦᱚᱸ ᱵᱟᱝ, ᱦᱮᱸ᱾ ᱥᱩᱫᱷᱩ ᱮᱱᱮᱡ ᱛᱮᱦᱚᱸ ᱵᱟᱝ, ᱵᱟᱝ᱾ ᱟᱵᱚ ᱫᱚ ᱚᱞᱚᱜ ᱯᱟᱲᱦᱟᱜ ᱛᱮᱦᱚᱸ ᱞᱟᱦᱟ ᱦᱩᱭᱩᱜ ᱛᱟᱵᱚᱱᱟ, ᱦᱮᱸ᱾ ᱦᱚᱲ ᱢᱚᱡᱽᱵᱩᱛ ᱟᱹᱠᱤᱞ ᱠᱚ ᱮᱢᱟᱣᱟᱠᱚ ᱦᱩᱭᱩᱜ ᱛᱟᱵᱚᱱᱟ, ᱟᱨ ᱦᱮᱸ, ᱵᱟᱹᱭ ᱵᱟᱹᱭ ᱛᱮ ᱞᱟᱦᱟ ᱥᱮᱫ ᱪᱟᱞᱟᱜ ᱦᱩᱭᱩᱜ ᱛᱟᱵᱚᱱᱟ, ᱚᱱᱠᱟ ᱦᱚᱸ ᱠᱩᱨᱩᱢᱩᱴᱩ ᱦᱩᱭᱩᱜ ᱛᱟᱵᱚᱱᱟ ᱡᱮ ᱟᱵᱚ ᱥᱟᱱᱛᱟᱞ ᱵᱚᱭᱦᱟ ᱠᱚ ᱡᱟᱛᱮ ᱪᱮᱛᱟᱱ ᱥᱮᱫ ᱵᱚ ᱪᱟᱞᱟᱜ᱾ ᱵᱟᱝᱜᱮ, ᱚᱱᱟ ᱫᱚ ᱱᱤᱦᱟᱹᱛ ᱵᱚᱱ ᱪᱮᱥᱴᱟᱭᱟ᱾ ᱜᱚᱢᱠᱮ, ᱚᱱᱟ ᱨᱟᱹᱥᱠᱟᱹ ᱛᱮ, ᱨᱟᱹᱥᱠᱟᱹ ᱦᱚᱸ ᱞᱟᱞᱮ ᱪᱟᱯᱮ ᱜᱚᱫ ᱮᱱ ᱛᱟᱹᱞᱤᱧᱟ᱾ ᱟᱫᱚ ᱢᱤᱫᱴᱟᱝ ᱥᱮᱨᱮᱧ ᱤᱧ ᱩᱭᱦᱟᱹᱨ ᱜᱚᱫ ᱠᱮᱜᱼᱟ᱾ ᱟᱸᱡᱚᱢ? ᱟᱸᱡᱚᱢ ᱟᱹᱞᱤᱧ᱾ ᱦᱮᱸ᱾ ᱥᱮᱨᱮᱧ ᱦᱚᱸ᱾ ᱟᱹᱞᱤᱧ ᱦᱚᱸᱞᱤᱧ ᱴᱨᱟᱭ ᱜᱮᱭᱟ᱾ ᱴᱷᱤᱠ ᱜᱮᱭᱟ᱾ ᱚᱱᱟ ᱫᱚ ᱞᱟᱜᱽᱬᱮ ᱥᱮᱨᱮᱧ ᱠᱟᱱᱟ ᱱᱟᱦᱟᱜ᱾ ᱟᱫᱚ ᱠᱮᱥᱮᱴ ᱨᱮ ᱥᱮᱨᱮᱧ ᱟᱠᱟᱱᱟ, ᱚᱱᱟᱜᱮ ᱟᱫᱚ ᱠᱟᱹᱡ ᱫᱷᱟᱨᱟ ᱞᱤᱧ ᱟᱸᱡᱚᱢ ᱧᱚᱜ ᱟᱹᱵᱤᱱᱟ᱾ ᱳ ᱨᱚᱱ ᱵᱚᱱ ᱵᱤᱨ ᱢᱟ ᱛᱟᱞᱟᱨᱮ ᱵᱩᱨᱩ ᱥᱚᱸᱜᱷᱟᱨᱮ ᱜᱟᱛᱮᱧ ᱛᱤᱨᱭᱳ ᱦᱤᱯᱤᱲ ᱦᱤᱯᱤᱲ ᱥᱟᱰᱮ ᱫᱚ ᱥᱟᱺᱜᱤᱧ ᱨᱮ᱾ ᱜᱟᱛᱮᱧ ᱛᱤᱨᱭᱳ ᱯᱤᱯᱤᱲ ᱯᱤᱯᱤᱲ ᱥᱟᱰᱮ ᱫᱚ ᱥᱟᱺᱜᱤᱧ ᱨᱮ᱾ ᱳᱭ ᱨᱚᱱᱚ ᱵᱚᱱ ᱵᱤᱨᱤᱢᱟ ᱛᱟᱞᱟᱨᱮ ᱵᱩᱨᱩ ᱥᱚᱸᱜᱷᱟᱨᱮ᱾ ᱜᱟᱛᱮᱧ ᱛᱤᱨᱭᱳ ᱤᱯᱤᱲ ᱤᱯᱤᱲ ᱥᱟᱰᱮ ᱫᱚ ᱥᱟᱺᱜᱤᱧ ᱨᱮ᱾ ᱱᱚᱜᱼᱚ ᱱᱚᱝᱠᱟ ᱛᱤᱨᱞᱟᱹ ᱟᱲᱟᱝ ᱛᱮ ᱩᱱᱤ ᱥᱮᱨᱮᱧ᱾ ᱟᱭᱢᱟ ᱥᱟᱨᱦᱟᱣ᱾ ᱟᱭᱢᱟ ᱥᱟᱨᱦᱟᱣ᱾ ᱟᱫᱚ ᱱᱚᱜᱼᱚᱭ ᱡᱮ ᱥᱮᱨᱮᱧ ᱟᱸᱡᱚᱢᱟᱜ ᱵᱚᱱ, ᱜᱟᱛᱮᱧᱟ ᱛᱤᱨᱭᱳ ᱥᱟᱰᱮ ᱠᱟᱱ ᱦᱤᱵᱤᱲ ᱦᱤᱵᱤᱲ᱾ ᱟᱫᱚ ᱛᱤᱱᱟᱹᱜ ᱥᱟᱺᱜᱤᱧ ᱨᱮᱪᱚ ᱥᱟᱰᱮ ᱠᱟᱱ, ᱟᱫᱚ ᱞᱩᱛᱩᱨ ᱛᱮ ᱟᱸᱡᱚᱢᱮᱫ ᱠᱟᱱ, ᱟᱨ ᱱᱚᱰᱮ ᱦᱚᱲᱢᱚ ᱫᱩᱞ ᱫᱩᱞᱟᱹᱜ ᱠᱟᱱ, ᱛᱤᱱᱟᱹᱜ ᱥᱟᱺᱜᱤᱧ ᱨᱮ, ᱟᱨ ᱩᱱᱤ ᱧᱮᱞᱮ ᱞᱟᱹᱜᱤᱫ ᱱᱚᱣᱟ ᱥᱮᱨᱮᱧ ᱨᱮᱭᱟᱜ ᱚᱱᱠᱟ, ᱦᱚᱲ, ᱚᱱᱠᱟ ᱜᱮ᱾ ᱦᱮᱸ᱾ ᱟᱫᱚ ᱟᱹᱰᱤ ᱨᱟᱹᱥᱠᱟᱹ ᱥᱟᱞᱟᱜ ᱟᱫᱚ ᱠᱩᱲᱤᱭᱟᱜ ᱥᱮᱨᱮᱧ ᱦᱚᱸ ᱟᱸᱡᱚᱢᱟᱜ ᱵᱚᱱᱟ, ᱠᱚᱲᱟᱣᱟᱜ ᱥᱮᱨᱮᱧ ᱦᱚᱸ ᱟᱸᱡᱚᱢᱟᱜ ᱵᱚᱱᱟ᱾ ᱟᱫᱚ ᱤᱧ ᱯᱟᱦᱴᱟ ᱠᱷᱚᱱ ᱟᱹᱰᱤ ᱥᱟᱨᱦᱟᱣ᱾